To my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱵᱷᱟᱹᱵᱤᱛᱟ ᱯᱟᱞᱮ ᱱᱟᱦᱟᱜ ᱱᱟᱯᱟᱭ ᱨᱮᱜᱮ ᱢᱮᱱᱟᱜ ᱯᱮᱭᱟ᱾ ᱟᱨ ᱱᱤᱛᱚᱜ ᱫᱚ ᱱᱟᱦᱟᱜ ᱢᱮᱱᱟᱜ ᱵᱚᱱᱟ ᱟᱞᱮ ᱥᱟᱨ ᱰᱮᱢ, ᱡᱟᱦᱟᱸ ᱪᱮ 1 ᱛᱟᱹᱨᱤᱠᱷ ᱦᱤᱞᱳᱜ ᱟᱹᱰᱤ ᱯᱚᱦᱚ ᱦᱩᱭᱩᱜᱼᱟ᱾ ᱱᱚᱛᱮ ᱨᱮ ᱵᱟᱭᱤᱠ ᱤᱧ ᱛᱤᱸᱜᱩ ᱦᱚᱴᱚ ᱠᱟᱫᱟ ᱟᱨ ᱱᱟᱦᱟᱜ ᱢᱤᱫ ᱥᱮᱫ ᱤᱧ ᱪᱟᱞᱟᱜ ᱠᱟᱱᱟ᱾ ᱟᱫᱚ ᱱᱚᱛᱮ ᱠᱷᱚᱱ ᱵᱷᱤᱰᱤᱭᱳ ᱱᱟᱦᱟᱜ ᱤᱧ ᱟᱨᱟᱢᱵᱚᱭᱮᱫᱼᱟ ᱛᱟᱵᱚᱱ, ᱚᱱᱛᱮ ᱫᱚ ᱵᱟᱹᱧ ᱪᱟᱞᱟᱣ ᱫᱟᱲᱮᱭᱟᱜᱼᱟ, ᱡᱟᱦᱟᱸ ᱪᱮ ᱯᱩᱠᱟᱹᱨ ᱥᱟᱭᱤᱰ ᱫᱚ᱾ ᱟᱨ ᱱᱚᱛᱮ ᱠᱷᱚᱱ ᱦᱚᱸ ᱱᱟᱯᱟᱭ ᱧᱮᱞᱚᱜ ᱠᱟᱱᱟ, ᱫᱟᱜ ᱠᱚ ᱟᱹᱰᱤ ᱥᱟᱯᱷᱟ ᱧᱮᱞᱚᱜ ᱠᱟᱱᱟ ᱟᱨ ᱪᱮᱦᱨᱟ ᱧᱮᱞᱚᱜ ᱠᱟᱱᱟ᱾ ᱟᱨ ᱚᱱᱟ ᱠᱚᱨᱮ ᱵᱳᱴ ᱠᱚᱠᱚ ᱛᱤᱸᱜᱩ ᱟᱠᱟᱫ ᱛᱟᱵᱚᱱ᱾ ᱵᱳᱴ ᱢᱟᱱᱮ ᱚᱱᱟ ᱰᱷᱚᱸᱜᱟ ᱠᱟᱱᱟ, ᱰᱷᱚᱸᱜᱟ᱾ ᱫᱮᱠᱷᱟᱣ ᱧᱚᱜ ᱟᱯᱮ᱾ ᱥᱟᱨᱟ ᱵᱮᱲᱟ ᱱᱚᱣᱟ ᱠᱚᱨᱮ ᱩᱜᱷᱨᱟᱹ ᱠᱚᱠᱚ ᱵᱮᱱᱟᱣ ᱞᱟᱜᱼᱟ ᱯᱟᱞᱮᱱ, ᱡᱩᱞ ᱟᱠᱟᱫ ᱠᱚ ᱩᱜᱷᱨᱟᱹ ᱞᱮᱠᱟ᱾ ᱟᱨ ᱯᱩᱨᱟᱹ ᱠᱚ ᱵᱷᱤᱲᱚᱜᱼᱟ ᱱᱟᱣᱟ ᱥᱟᱞ ᱨᱮᱢᱟ ᱵᱚᱱ ᱵᱟᱰᱟᱭ ᱜᱮᱭᱟ, ᱡᱟᱱᱩᱣᱟᱨᱤ 1, 2 ᱯᱩᱨᱟᱹ ᱠᱚ ᱵᱷᱤᱲᱚᱜᱼᱟ, ᱯᱨᱳᱜᱨᱟᱢ ᱠᱚ ᱛᱟᱦᱮᱱᱟ, ᱮᱱᱮᱡ ᱥᱮᱨᱮᱧ ᱛᱟᱦᱮᱱᱟ᱾ ᱟᱨ ᱱᱚᱰᱮᱱᱟᱜ ᱵᱷᱤᱰᱤᱭᱳ ᱠᱚ ᱟᱹᱰᱤ ᱛᱷᱚᱨᱤᱧ ᱟᱯᱞᱳᱰ ᱟᱠᱟᱫ ᱛᱟᱵᱚᱱᱟ᱾ ᱰᱷᱚᱸᱜᱟ ᱵᱚᱱ ᱧᱮᱞᱮᱫᱼᱟ ᱪᱮ, ᱠᱚᱰᱟ ᱧᱮᱞᱚᱜ ᱠᱟᱱᱟ ᱪᱮ ᱚᱱᱟ ᱰᱷᱚᱸᱜᱟ ᱛᱮ᱾ ᱟᱫᱚ ᱱᱚᱣᱟ ᱫᱚ ᱛᱚᱞ ᱟᱠᱟᱫ ᱱᱟᱦᱟᱜ ᱠᱚ, ᱟᱞᱚ ᱮᱴᱟᱜ ᱥᱮᱫ ᱠᱚ ᱟᱞᱚ ᱪᱟᱞᱟᱜ ᱢᱟ᱾ ᱟᱨ ᱱᱚᱰᱮ ᱫᱚ ᱱᱟᱦᱟᱜ ᱯᱩᱭᱥᱟᱹ ᱯᱟᱞᱮᱱ ᱮᱢ ᱯᱟᱲᱟᱜᱼᱟ ᱱᱚᱣᱟ ᱰᱷᱚᱸᱜᱟ ᱛᱮᱢ ᱪᱟᱞᱟᱜ ᱠᱷᱟᱱ, ᱦᱮᱸ ᱪᱮ᱾ ᱟᱫᱚ ᱪᱮᱦᱨᱟ ᱛᱟᱦᱮᱸ ᱠᱟᱱᱟ, ᱢᱟᱱᱮ ᱪᱮᱦᱨᱟ ᱧᱮᱞᱚᱜ ᱠᱟᱱᱟ᱾ ᱚᱱᱠᱟ ᱛᱮᱢ ᱪᱟᱞᱟᱜᱼᱟ, ᱫᱟᱬᱟ ᱵᱟᱲᱟ ᱧᱚᱜᱟᱢ ᱟᱨᱮᱢ ᱦᱮᱡ ᱡᱚᱢᱟ᱾ ᱟᱨ ᱱᱟᱯᱟᱭ ᱵᱩᱡᱷᱟᱹᱜᱼᱟ ᱰᱷᱚᱸᱜᱟ ᱨᱮ ᱫᱟᱬᱟᱱ ᱦᱚᱸ᱾ ᱟᱫᱚ ᱛᱤᱱᱟᱹᱜ ᱜᱟᱱ ᱴᱤᱠᱤᱴ ᱠᱚ ᱤᱫᱤᱭᱮᱫᱼᱟ ᱚᱱᱟ ᱫᱚ ᱱᱟᱦᱟᱜ ᱵᱟᱹᱧ ᱵᱟᱰᱟᱭᱟ ᱛᱟᱵᱚᱱ, ᱵᱟᱹᱧ ᱫᱮᱡ ᱵᱟᱲᱟ ᱟᱠᱟᱱᱟ᱾ ᱟᱹᱰᱤ ᱫᱤᱱ ᱠᱷᱚᱱᱤᱧ ᱧᱮᱞᱮᱫᱼᱟ, ᱦᱩᱭ ᱜᱚᱫ ᱮᱱᱟ 2 ᱢᱟᱥ 3 ᱢᱟᱥ ᱜᱟᱱ, ᱦᱮᱸ ᱪᱮ᱾ ᱟᱨ ᱫᱟᱜ ᱠᱚᱢᱟ ᱧᱮᱞ ᱢᱟ ᱛᱟᱵᱚᱱ ᱪᱮᱫ ᱞᱮᱠᱟ ᱧᱮᱞᱚᱜ ᱠᱟᱱᱟ᱾ ᱚᱰᱚᱠᱮᱜᱼᱟ ᱛᱟᱵᱚᱱ᱾ ᱟᱨ ᱵᱟᱹᱞᱤ ᱠᱚ ᱚᱰᱚᱠᱮᱜᱼᱟ, ᱢᱟᱱᱮ ᱵᱟᱹᱞᱤ ᱢᱟᱱᱮ ᱱᱟᱦᱟᱜ ᱴᱨᱟᱠᱴᱚᱨ ᱨᱮᱠᱚ ᱵᱷᱟᱹᱨᱤᱭᱮᱜᱼᱟ᱾ ᱫᱟᱜ ᱠᱚ ᱟᱭᱳ ᱦᱚᱲ ᱠᱚᱠᱚ ᱤᱫᱤᱭᱟ ᱚᱱᱛᱮ ᱠᱚ᱾ ᱟᱨ ᱱᱚᱣᱟ ᱯᱟᱥᱴᱟᱧ ᱫᱮᱠᱷᱟᱣ ᱟᱯᱮ ᱠᱟᱱᱟ, ᱱᱚᱣᱟ ᱯᱟᱥᱴᱟ ᱯᱩᱨᱟᱹ ᱵᱟᱹᱞᱤ ᱴᱨᱟᱠᱴᱚᱨ ᱤᱭᱟᱹᱭᱮᱱᱟ, ᱪᱤᱠᱟᱹᱭᱮᱱ ᱪᱚ, ᱵᱟᱨᱭᱟ ᱛᱮᱠᱚ ᱚᱰᱚᱠᱮᱜᱼᱟ᱾ ᱧᱮᱞᱮᱜᱼᱟ ᱯᱮ ᱪᱮ ᱵᱟᱨᱭᱟ? ᱚᱱᱟ ᱫᱚᱵᱚᱱ ᱢᱮᱱᱟ ᱛᱮᱛᱲᱟ ᱜᱟᱰᱟ᱾ ᱱᱟᱦᱟᱜ ᱵᱚᱱ ᱥᱮᱴᱮᱨ ᱜᱚᱫ ᱮᱱᱟ, ᱛᱮᱛᱲᱟ ᱜᱟᱰᱟ ᱠᱟᱱᱟ ᱛᱟᱵᱚᱱ᱾ ᱟᱨ ᱟᱹᱰᱤ ᱪᱮᱦᱨᱟ ᱧᱮᱞᱚᱜ ᱠᱟᱱᱟ, ᱱᱟᱯᱟᱭ ᱧᱮᱞᱚᱜ ᱠᱟᱱᱟ᱾ ᱚᱱᱟ ᱥᱩᱨ ᱨᱮ ᱵᱚᱞ ᱮᱱᱮᱡ ᱦᱩᱭᱩᱜ ᱠᱟᱱᱟ ᱱᱟᱦᱟᱜ, ᱡᱟᱦᱟᱸ ᱯᱷᱚᱲᱚ ᱨᱮ ᱪᱮ ᱦᱮᱡ ᱧᱚᱜ ᱞᱮᱱᱟ ᱵᱚᱱ᱾ ᱟᱫᱚ ᱠᱚ ᱦᱟᱨᱟᱭᱮᱱ ᱠᱷᱟᱱ ᱟᱞᱮᱨᱮᱱ ᱯᱟᱨᱴᱤ ᱫᱩᱠ ᱫᱷᱟᱨᱟ ᱵᱩᱡᱷᱟᱹᱜ ᱠᱟᱱᱟ᱾ ᱟᱫᱚ ᱚᱱᱠᱟ ᱧᱮᱞᱚᱜ ᱠᱟᱱᱟ ᱛᱟᱵᱚᱱ᱾ ᱱᱚᱜᱼᱚᱭ ᱱᱚᱝᱠᱟ ᱯᱳᱞ, ᱱᱚᱛᱮ ᱦᱚᱸ ᱯᱳᱞ ᱞᱟᱹᱴᱩ ᱜᱮᱭᱟ, ᱟᱨ ᱦᱟᱱᱛᱮ ᱫᱟᱜ ᱯᱟᱨᱚᱢᱚᱜᱼᱟ᱾ ᱫᱤᱱ ᱦᱚᱸᱠᱚ ᱪᱟᱥᱟ, ᱥᱤᱛᱩᱝ ᱫᱤᱱ, ᱡᱟᱦᱟᱸ ᱪᱮ ᱱᱚᱛᱮ ᱫᱚ ᱥᱤᱛᱩᱝ ᱫᱤᱱ ᱦᱚᱸᱠᱚ ᱪᱟᱥᱟ᱾ ᱪᱮᱠᱟᱛᱮ ᱪᱮ ᱱᱮᱥᱟ ᱰᱮᱢ ᱫᱟᱜ ᱱᱚᱛᱮ ᱟᱲᱟᱜ ᱟᱠᱚᱣᱟᱭ᱾ ᱱᱚᱝᱠᱟ ᱠᱚ ᱛᱚᱲᱟ ᱟᱠᱟᱱ ᱦᱟᱸᱜ ᱛᱟᱵᱚᱱ, ᱧᱮᱞ ᱫᱟᱲᱮᱭᱟᱜ ᱠᱟᱱ ᱜᱮᱭᱟᱵᱚᱱ᱾ ᱟᱨ ᱚᱱᱛᱮ ᱠᱷᱚᱱ ᱫᱚᱧ ᱨᱩᱣᱟᱹᱲ ᱮᱱᱟ ᱱᱟᱦᱟᱜ ᱛᱟᱵᱚᱱ, ᱡᱟᱦᱟᱸ ᱪᱟᱞᱟᱣ ᱞᱮᱱᱟ ᱵᱚᱱ ᱛᱮᱛᱲᱟ᱾ ᱟᱫᱚ ᱚᱱᱛᱮ ᱠᱷᱚᱱ ᱫᱚ ᱨᱩᱣᱟᱹᱲ ᱯᱟᱲᱟᱣ ᱧᱚᱜ ᱟᱠᱟᱱᱟ᱾ ᱟᱫᱚᱧ ᱫᱮᱠᱷᱟᱣ ᱧᱚᱜ ᱟᱯᱮ ᱠᱟᱱᱟ ᱪᱮᱫ ᱞᱮᱠᱟ ᱱᱚᱛᱮ ᱦᱚᱸᱠᱚ ᱪᱟᱥ ᱵᱟᱲᱟᱭ ᱜᱮᱭᱟ᱾ ᱢᱟᱱᱮ ᱪᱮᱫ ᱠᱚ ᱢᱮᱱᱟᱭᱟ, ᱥᱤᱛᱩᱝ ᱫᱤᱱ ᱦᱚᱸ ᱵᱟᱨ ᱫᱷᱟᱣ ᱵᱟᱨ ᱫᱷᱟᱣ ᱠᱚ ᱪᱟᱥᱟ᱾ ᱛᱤᱱᱟᱹᱜ ᱱᱟᱯᱟᱭ ᱧᱮᱞᱚᱜ ᱠᱟᱱᱟ᱾ ᱫᱟᱨᱮ ᱜᱚᱫ ᱟᱠᱟᱱᱟ ᱱᱟᱦᱟᱜ, ᱟᱨ ᱠᱤᱪᱷᱩ ᱫᱤᱱ ᱯᱚᱨᱮ ᱱᱟᱦᱟᱜ ᱱᱚᱣᱟ ᱛᱚᱲᱟ ᱜᱟᱱ ᱜᱚᱫᱚᱜᱼᱟ᱾ ᱟᱨ ᱠᱮᱱᱟᱞ ᱤᱫᱤ ᱟᱠᱟᱫ ᱠᱚ ᱛᱟᱵᱚᱱ, ᱫᱟᱜ ᱟᱞᱚ ᱡᱟᱨᱠᱟᱜ ᱢᱟ ᱡᱟᱹᱥᱛᱤ, ᱚᱱᱟ ᱫᱟᱭ ᱛᱮ ᱧᱮᱞᱮᱜᱼᱟ ᱵᱚᱱ ᱪᱮ᱾ ᱟᱨ ᱥᱤᱢᱲᱤᱯᱟᱲ ᱥᱮᱱ ᱢᱤᱫ ᱫᱷᱟᱣ ᱤᱧ ᱪᱟᱞᱟᱣ ᱞᱮᱱᱟ, ᱚᱱᱠᱟ ᱥᱤᱛᱩᱝ ᱫᱤᱱ ᱫᱷᱟᱨᱟ ᱜᱮ᱾ ᱚᱱᱛᱮ ᱦᱚᱸᱠᱚ ᱪᱟᱥᱟ, ᱚᱱᱛᱮ ᱫᱚ ᱵᱳᱨᱤᱝ ᱢᱮᱱᱟᱜᱼᱟ, ᱚᱱᱛᱮ ᱫᱚ ᱵᱩᱨᱩ ᱫᱤᱥᱚᱢ ᱠᱟᱱᱟ᱾ ᱟᱨ ᱵᱳᱨᱤᱝ ᱫᱟᱭ ᱛᱮᱦᱚᱸ ᱠᱚ ᱪᱟᱥᱮᱜᱼᱟ, ᱚᱱᱟ ᱠᱚᱨᱮᱧ ᱧᱮᱞᱮᱫ ᱠᱚᱣᱟ᱾ ᱟᱨ ᱱᱚᱛᱮ ᱫᱚ ᱫᱟᱜ ᱨᱮᱭᱟᱜ ᱥᱩᱵᱤᱫᱷᱟ ᱢᱮᱱᱟᱜᱼᱟ, ᱥᱩᱡᱳᱜᱽ ᱢᱮᱱᱟᱜᱼᱟ, ᱵᱩᱡᱷᱟᱹᱣ ᱪᱮ᱾ ᱱᱚᱜᱼᱚᱭ ᱱᱚᱝᱠᱟ ᱡᱟᱭᱜᱟ᱾ ᱟᱞᱮ ᱟᱹᱛᱩ ᱨᱮᱫᱚ ᱵᱩᱰᱷᱤ ᱜᱟᱹᱲᱤ ᱨᱮᱭᱟᱜ ᱦᱟᱺᱰᱤ ᱠᱚ ᱧᱩᱭᱟ᱾ ᱦᱟᱺᱰᱤ ᱱᱟᱦᱟᱜ ᱠᱚ ᱧᱩᱭᱮᱫᱼᱟ ᱛᱮᱦᱮᱧ ᱫᱚ, ᱦᱮᱸ ᱪᱮ, ᱵᱩᱰᱷᱤ ᱜᱟᱹᱲᱤ ᱦᱟᱺᱰᱤ᱾ ᱟᱨ ᱛᱤᱱᱟᱹᱜ ᱦᱚᱲ ᱠᱚ ᱦᱮᱡ ᱟᱠᱟᱱᱟ, ᱧᱤᱫᱟᱹ ᱤᱫᱤ ᱜᱚᱫ ᱱᱟ, ᱨᱩ ᱵᱟᱡᱽᱱᱟ ᱯᱩᱨᱟᱹ ᱱᱟᱦᱟᱜ ᱪᱟᱹᱞᱩᱜᱼᱟ᱾ ᱪᱟᱹᱞᱩ ᱟᱠᱟᱱᱟ, ᱱᱤᱱᱟᱹᱜ ᱦᱟᱺᱰᱤ ᱪᱟᱵᱟᱜᱼᱟ ᱪᱮ ᱛᱮᱦᱮᱧ? ᱧᱮᱞᱮ ᱟᱯᱮ ᱪᱮ, ᱵᱚᱲᱚ ᱴᱷᱤᱠ ᱟᱠᱟ ᱠᱚ, ᱦᱟᱱᱮ ᱟᱹᱠᱤᱱ᱾ ᱯᱩᱨᱟᱹ ᱮᱢᱟ ᱠᱚᱵᱤᱱ᱾ ᱩᱛᱩ ᱠᱷᱟᱱ ᱠᱚᱭ ᱠᱚ᱾ ᱠᱷᱟᱹᱞᱤ ᱡᱷᱟᱨ ᱡᱷᱟᱨ ᱦᱟᱺᱰᱤ᱾ ᱤᱫᱤᱜ ᱠᱟᱱᱟ, ᱧᱤᱫᱟᱹ ᱧᱤᱫᱟᱹ ᱜᱮ ᱱᱟᱦᱟᱜ ᱠᱚ ᱦᱤᱡᱩᱜᱼᱟ᱾ ᱱᱚᱜᱼᱚᱭ ᱛᱚᱨᱟ ᱦᱟᱺᱰᱤ ᱛᱮᱦᱮᱧᱟᱜ, ᱟᱨ ᱜᱟᱯᱟ ᱯᱮ ᱫᱤᱱ, ᱢᱚᱬᱮ ᱫᱤᱱ ᱚᱱᱠᱟ ᱠᱚ ᱧᱩᱭᱟ, ᱱᱚᱣᱟ ᱢᱟ ᱵᱟᱰᱟᱭ ᱜᱮᱭᱟᱵᱚᱱ᱾ ᱟᱨ ᱧᱩ ᱯᱟᱲᱟ ᱱᱟᱦᱟᱜ, ᱤᱱᱡᱚᱭ ᱯᱟᱲᱟᱜᱼᱟ, ᱨᱩ ᱯᱟᱲᱟᱜᱼᱟ, ᱮᱱᱮᱡ ᱯᱟᱲᱟᱜᱼᱟ, ᱚᱱᱟ ᱠᱚᱨᱮ ᱱᱟᱦᱟᱜ ᱠᱚ ᱮᱱᱮᱡᱟ, ᱵᱩᱡᱷᱟᱹᱣ᱾